ᱦᱟᱭ ᱦᱮᱞᱳ, ᱡᱚᱦᱟᱨ ᱜᱮ ᱜᱟᱛᱮ ᱠᱚ, ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱟᱨ ᱯᱷᱮᱥᱵᱩᱠ ᱯᱮᱡᱽ ᱥᱮᱫ ᱠᱷᱚᱱ ᱥᱟᱹᱜᱩᱱ ᱡᱚᱦᱟᱨ ᱢᱮᱱᱟᱜᱼᱟ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱦᱮᱡ ᱦᱟᱹᱡᱤᱨ ᱠᱟᱱᱟ ᱚᱱᱮ ᱚᱠᱟ ᱫᱚ ᱟᱞᱮ ᱥᱟᱱᱛᱟᱞ ᱠᱚᱞᱚᱱᱤ ᱨᱮᱭᱟᱜ ᱱᱟᱣᱟᱰᱤ, ᱚᱠᱟ ᱫᱚ ᱱᱟᱭᱟ ᱜᱟᱸᱣ ᱴᱚᱴᱷᱟ ᱨᱮ, ᱚᱱᱟ ᱠᱚᱫᱚ ᱚᱛᱤᱛᱚ ᱥᱢᱨᱤᱛᱤ ᱵᱷᱤᱞᱮᱡᱽ ᱨᱤᱡᱚᱨᱴ ᱠᱚ ᱵᱮᱱᱟᱣ ᱠᱟᱜ᱾ ᱛᱮᱦᱮᱧ ᱚᱸᱰᱮ ᱜᱮ ᱩᱰᱷᱟᱹᱣ ᱥᱟᱹᱜᱩᱱ ᱠᱟᱹᱢᱤ ᱦᱚᱨᱟ ᱢᱮᱱᱟᱜᱼᱟ᱾ ᱟᱨ ᱢᱤᱫ ᱫᱤᱱ ᱛᱟᱭᱚᱢ ᱠᱷᱟᱱ ᱜᱮ ᱚᱱᱟ ᱠᱟᱹᱢᱤ ᱦᱚᱨᱟ ᱠᱚ ᱮᱦᱚᱵᱚᱜᱼᱟ᱾ ᱟᱫᱚᱧ ᱧᱮᱞ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ ᱵᱮᱜᱚᱨ ᱥᱠᱤᱯ ᱛᱮ᱾ ᱟᱨ ᱱᱚᱰᱮᱱᱟᱜ ᱡᱚᱛᱚ ᱞᱮᱠᱟᱱᱟᱜ ᱮᱠᱴᱤᱵᱷᱤᱴᱤᱥ ᱠᱚ, ᱡᱚᱛᱚ ᱞᱮᱠᱟᱱᱟᱜ ᱠᱟᱹᱢᱤ ᱦᱚᱨᱟ ᱠᱚ ᱧᱮᱞ ᱦᱚᱪᱚ ᱵᱚᱱᱟ, ᱪᱮᱫ ᱞᱮᱠᱟ ᱛᱮᱦᱮᱧᱟᱜ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱠᱚ ᱵᱟᱹᱲᱛᱤ ᱟᱠᱟᱫᱼᱟ ᱥᱮᱠᱚ ᱮᱦᱚᱵ ᱟᱠᱟᱫᱼᱟ, ᱚᱱᱟ ᱨᱮᱭᱟᱜ ᱡᱚᱛᱚ ᱞᱮᱠᱟᱱᱟᱜ ᱮᱠᱴᱤᱵᱷᱤᱴᱤᱥ ᱠᱚ, ᱡᱚᱛᱚ ᱞᱮᱠᱟᱱᱟᱜ ᱠᱟᱹᱢᱤ ᱦᱚᱨᱟ ᱠᱚ ᱧᱮᱞ ᱦᱚᱪᱚ ᱵᱚᱱᱟ᱾ ᱟᱨ ᱢᱩᱪᱟᱹᱫ ᱨᱮ ᱱᱚᱣᱟ ᱵᱷᱤᱰᱤᱭᱳ ᱦᱟᱸᱜ ᱧᱮᱞ ᱯᱮ, ᱢᱩᱪᱟᱹᱫ ᱨᱮᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱵᱷᱤᱰᱤᱭᱳ, ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮᱭᱟᱯᱮ᱾ ᱛᱚ ᱜᱟᱛᱮ ᱠᱚ, ᱫᱮᱞᱟ ᱵᱷᱤᱛᱨᱤ ᱥᱮᱫ ᱵᱚᱱ ᱮᱱᱴᱨᱤ ᱞᱮᱜᱮ ᱛᱚᱵᱮ᱾ ᱛᱚ ᱜᱟᱛᱮ ᱠᱚ, ᱱᱚᱜᱼᱚᱭ ᱯᱮᱲᱟ ᱠᱚᱠᱚ ᱦᱮᱡ ᱡᱟᱣᱨᱟᱜ ᱠᱟᱱᱟ ᱢᱤᱫ ᱵᱟᱨ ᱢᱤᱫ ᱵᱟᱨ ᱛᱮ, ᱥᱚᱢᱚᱭ ᱦᱚᱸ ᱦᱩᱭ ᱤᱫᱤᱜ ᱠᱟᱱᱟ ᱦᱟᱸᱜ᱾ ᱟᱫᱚ ᱯᱮᱲᱟ ᱠᱚ ᱦᱚᱸ ᱚᱱᱠᱟ ᱠᱚ ᱦᱮᱡ ᱡᱟᱨᱣᱟ ᱠᱟᱱᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱱᱚᱣᱟ ᱠᱚᱫᱚ ᱯᱨᱳᱜᱨᱟᱢ ᱢᱮᱱᱟᱜᱼᱟ, ᱚᱱᱟ ᱮᱦᱚᱵᱚᱜᱼᱟ᱾ ᱱᱚᱝᱠᱟ᱾ ᱥᱟᱱᱟᱢ ᱠᱷᱚᱱ ᱢᱟᱲᱟᱝ ᱨᱮ ᱛᱮᱦᱮᱧ ᱤᱥᱚᱨ ᱵᱟᱵᱟ ᱵᱚᱱ ᱥᱟᱨᱦᱟᱣ ᱵᱚᱱ ᱡᱚᱦᱟᱨᱟᱭ ᱠᱟᱱᱟ᱾ ᱛᱮᱦᱮᱧᱟᱜ ᱢᱚᱡᱽ ᱫᱤᱱ ᱟᱨ ᱟᱹᱛ ᱟᱨ ᱚᱯᱥᱚᱨ ᱠᱚᱭ ᱮᱢ ᱠᱟᱜ ᱵᱚᱱᱟ᱾ ᱵᱤᱥᱮᱥ ᱠᱟᱭᱛᱮ ᱛᱮᱦᱮᱧ ᱱᱚᱣᱟ ᱜᱚᱥᱟᱭᱜᱟᱸᱣ ᱥᱟᱵ ᱰᱤᱵᱷᱤᱥᱚᱱ ᱞᱟᱛᱟᱨ ᱨᱮ ᱢᱮᱱᱟᱜ ᱱᱟᱭᱟᱜᱟᱸᱣ ᱟᱛᱳ ᱨᱮ ᱚᱠᱟ ᱵᱷᱤᱞᱮᱡᱽ ᱨᱤᱡᱚᱨᱴ ᱵᱮᱱᱟᱣ ᱟᱠᱟᱱ, ᱟᱨ ᱚᱱᱟ ᱨᱮᱭᱟᱜ ᱛᱮᱦᱮᱧ ᱫᱚ ᱥᱚᱱᱚᱛ ᱨᱮᱱᱟᱜ ᱫᱤᱱ ᱠᱟᱱᱟ, ᱫᱤᱥᱟᱹ ᱩᱭᱦᱟᱹᱨ ᱫᱤᱱ ᱠᱟᱱᱟ᱾ ᱛᱮᱦᱮᱧ ᱱᱚᱣᱟ ᱫᱤᱱ ᱦᱚᱸ ᱤᱥᱥᱚᱨ ᱟᱭᱟᱜ ᱵᱚᱱᱫᱚᱵᱚᱥ ᱨᱮ ᱫᱚᱦᱚ ᱠᱮᱫᱟ᱾ ᱟᱨ ᱪᱟᱞᱟᱣ ᱯᱟᱨᱚᱢᱮᱱ ᱫᱤᱱ ᱠᱚᱨᱮ ᱫᱚ ᱡᱟᱣᱜᱮ ᱦᱚᱭ ᱫᱟᱜ, ᱦᱩᱰᱩᱨ ᱪᱮᱴᱮᱨ, ᱚᱱᱠᱟ ᱟᱭᱢᱟ ᱞᱮᱠᱟᱱᱟᱜ ᱮ ᱡᱟᱹᱲᱤᱭᱮᱫ ᱠᱟᱱ ᱛᱟᱦᱮᱱᱟ᱾ ᱢᱮᱱᱠᱷᱟᱱ ᱛᱮᱦᱮᱧ ᱫᱚ ᱱᱚᱣᱟ ᱵᱤᱥᱮᱥ ᱫᱤᱱ ᱨᱮ ᱟᱵᱚ ᱠᱚᱣᱟᱜ, ᱥᱟᱱᱟᱢ ᱠᱚᱣᱟᱜ ᱠᱚᱭ ᱡᱚᱝ ᱨᱮ ᱫᱤᱥᱟᱹᱜ ᱠᱟᱱ ᱛᱟᱦᱮᱱ ᱠᱷᱟᱹᱛᱤᱨ ᱛᱮ ᱛᱮᱦᱮᱧ ᱱᱚᱣᱟ ᱢᱚᱡᱽ ᱫᱤᱱ ᱵᱚᱱ ᱧᱟᱢ ᱠᱟᱫᱟ᱾ ᱢᱟᱲᱟᱝ ᱨᱮ ᱚᱱᱟ ᱧᱩᱛᱩᱢ ᱛᱮ ᱤᱥᱥᱚᱨ ᱥᱟᱨᱦᱟᱣ ᱟᱨ ᱵᱚᱱ ᱡᱚᱦᱟᱨᱟᱭ ᱠᱟᱱᱟ᱾ ᱱᱚᱣᱟ ᱵᱮᱱᱟᱣ ᱛᱮᱭᱟᱨ ᱥᱟᱯᱲᱟᱣ ᱟᱠᱟᱱ ᱡᱟᱭᱜᱟ ᱫᱚ ᱡᱤᱥᱩ ᱧᱩᱛᱩᱢ ᱨᱮ ᱱᱚᱣᱟ ᱡᱟᱭᱜᱟ ᱵᱚᱱ ᱳᱯᱮᱱᱤᱝᱟ, ᱩᱰᱷᱟᱹᱣ ᱟᱵᱚᱱ᱾ ᱟᱨ ᱱᱚᱣᱟ ᱡᱟᱭᱜᱟ ᱨᱮ ᱤᱥᱚᱨ ᱵᱟᱵᱟ ᱵᱷᱚᱨ ᱥᱟᱹᱦᱟᱹᱭ ᱛᱟᱦᱮᱱᱟ᱾ ᱟᱨ ᱱᱚᱣᱟ ᱡᱟᱭᱜᱟ ᱨᱮ ᱛᱤᱱᱟᱹᱜ ᱠᱚ ᱵᱚᱞᱚ ᱩᱰᱩᱠᱚᱜ, ᱤᱥᱚᱨ ᱵᱟᱵᱟ ᱵᱷᱚᱨ ᱛᱟᱦᱮᱱᱟ᱾ ᱟᱨ ᱥᱟᱹᱨᱤᱜᱮ ᱛᱮᱦᱮᱧ ᱱᱚᱣᱟ ᱡᱟᱭᱜᱟ ᱫᱚ ᱢᱤᱫᱴᱮᱱ ᱧᱮᱞᱚᱜ ᱧᱟᱢᱚᱜ ᱞᱮᱠᱟᱱ ᱡᱟᱭᱜᱟ ᱜᱮ ᱦᱩᱭ ᱟᱠᱟᱱᱟ᱾ ᱫᱟᱭᱟ ᱫᱟᱭᱟ ᱟᱪᱟᱨ ᱠᱚ ᱥᱮᱨᱢᱟ ᱠᱷᱚᱱ ᱧᱩᱨ ᱟᱵᱚᱱ ᱢᱟ, ᱴᱤᱯ ᱴᱟᱯ ᱡᱚᱨᱚᱜ ᱠᱟᱱ ᱢᱟ ᱦᱮᱸ ᱜᱮ, ᱢᱮᱱᱮᱠ ᱟᱪᱟᱨ ᱜᱩᱞᱮ ᱠᱷᱚᱱ᱾ ᱚᱱᱟ ᱠᱚ ᱟᱪᱟᱨ ᱥᱮᱞᱮᱫ ᱜᱮ ᱮᱵᱷᱮᱱ ᱩᱡᱩᱞᱮ ᱢᱮᱫᱮ, ᱵᱤᱯᱟᱠᱟ ᱴᱟᱺᱰᱤ ᱴᱤᱠᱩᱨ ᱦᱚᱸ ᱡᱟᱜᱮ ᱡᱟᱹᱯᱩᱫ ᱮ ᱥᱟᱰᱮ᱾ ᱫᱟᱭᱟ ᱫᱟᱭᱟ ᱟᱪᱟᱨ ᱠᱚ ᱥᱮᱨᱢᱟ ᱠᱷᱚᱱ ᱧᱩᱨ ᱟᱵᱚᱱ ᱢᱟ, ᱴᱤᱯ ᱴᱟᱯ ᱡᱚᱨᱚᱜ ᱠᱟᱱ ᱢᱟ ᱦᱮᱸ ᱜᱮ, ᱢᱮᱱᱮᱠ ᱟᱪᱟᱨ ᱜᱩᱞᱮ ᱠᱷᱚᱱ᱾ ᱢᱟᱱᱰᱚᱞᱤ ᱵᱚᱱ ᱪᱟᱞᱟᱭ ᱠᱟᱱᱟ᱾ ᱱᱤᱭᱟᱹ ᱚᱠᱛᱮ ᱨᱮ ᱟᱵᱚ ᱨᱟᱯᱛᱮ ᱨᱮᱱ ᱜᱟᱞᱢᱟᱨᱟᱣ ᱟᱨ ᱡᱟᱭᱜᱟ ᱠᱚ ᱧᱮᱞ ᱞᱟᱹᱜᱤᱫ ᱜᱚᱲᱚ ᱵᱤᱱ ᱛᱟᱦᱮᱱᱟ᱾ ᱱᱤᱭᱟᱹ ᱚᱠᱛᱮ ᱨᱮ ᱠᱚᱨᱤᱢ ᱵᱟᱡᱟᱨ ᱨᱮᱱ ᱜᱚᱜᱚ, ᱨᱟᱯᱛᱮ ᱨᱮᱱ ᱜᱚᱜᱚ᱾ Village resort. ᱚᱛᱤᱛ ᱥᱢᱨᱤᱛᱤ᱾ ᱥᱢᱨᱤᱛᱤ᱾ ᱨᱤᱢᱟᱱ ᱥᱚᱨᱮᱱ, ᱚᱢᱵᱤᱛᱟ ᱢᱩᱨᱢᱩ, ᱱᱩᱠᱤᱱᱟᱜ ᱱᱚᱣᱟ ᱱᱟᱣᱟ ᱫᱩᱣᱟᱹᱨᱤᱧ ᱡᱷᱤᱡ ᱮᱫ ᱠᱟᱱᱟ ᱤᱥᱚᱨ ᱵᱟᱵᱟ, ᱦᱚᱯᱚᱱ ᱟᱨ ᱥᱚᱱᱚᱛ ᱡᱤ ᱧᱩᱛᱩᱢ ᱛᱮ᱾ ᱤᱥᱚᱨ ᱵᱟᱵᱟ, ᱦᱚᱯᱚᱱ ᱟᱨ ᱥᱚᱱᱚᱛ ᱡᱤ ᱧᱩᱛᱩᱢ ᱛᱮ᱾ ᱛᱚ ᱜᱟᱛᱮ ᱠᱚ, ᱧᱮᱞᱮᱫ ᱠᱟᱱᱟ ᱵᱚᱱ, ᱞᱟᱦᱟ ᱫᱚ ᱢᱤᱧ ᱞᱟᱹᱭᱟᱫ ᱵᱚᱱ ᱛᱟᱦᱮᱸ ᱠᱟᱱ, ᱱᱚᱜᱼᱚᱭ ᱥᱟᱜᱟᱲ ᱛᱮᱦᱮᱧ ᱚᱱᱟ ᱡᱟᱭᱜᱟ ᱨᱮᱜᱮ ᱢᱮᱱᱟᱜᱼᱟ᱾ ᱟᱨ ᱱᱚᱰᱮ ᱜᱮ ᱯᱟᱥᱮᱡ ᱛᱟᱦᱮᱱᱟ ᱱᱚᱣᱟ ᱥᱟᱜᱟᱲ ᱫᱚ᱾ ᱟᱨ ᱛᱮᱦᱮᱧᱟᱜ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱨᱮᱦᱚᱸ ᱛᱮᱦᱮᱧ ᱥᱟᱜᱟᱲ ᱫᱚ ᱱᱚᱰᱮ ᱜᱮ ᱢᱮᱱᱟᱜᱼᱟ᱾ ᱟᱨ ᱚᱱᱟ ᱠᱚ ᱮᱱᱦᱤᱞᱳᱜ ᱫᱚ ᱵᱟᱝ ᱛᱟᱦᱮᱸ ᱠᱟᱱᱟ, ᱦᱩᱭ ᱫᱟᱲᱮᱭᱟᱜᱼᱟ᱾ ᱛᱮᱦᱮᱧ ᱱᱟᱣᱟ ᱛᱮᱵᱚᱱ ᱧᱮᱞ ᱫᱟᱲᱮᱭᱟᱜ ᱠᱟᱱᱟ, ᱟᱹᱰᱤ ᱢᱚᱡᱽ ᱠᱚ ᱠᱟᱞᱟᱨ ᱠᱟᱜᱼᱟ᱾ ᱟᱨ ᱮᱱᱦᱤᱞᱳᱜ ᱤᱧ ᱞᱟᱹᱭᱟᱫ ᱵᱚᱱ ᱛᱟᱦᱮᱸ ᱠᱟᱱ, ᱥᱮ ᱵᱟᱹᱧ ᱩᱫᱩᱜ ᱫᱟᱲᱮ ᱟᱠᱟᱫ ᱵᱚᱱᱟ, ᱱᱚᱜᱼᱚᱭ ᱱᱟᱦᱮᱞ ᱱᱚᱰᱮ ᱠᱚ ᱫᱚᱦᱚ ᱠᱟᱜᱼᱟ, ᱢᱮᱱᱠᱷᱟᱱ ᱮᱱᱦᱤᱞᱳᱜ ᱫᱚ ᱦᱩᱭ ᱫᱟᱲᱮᱭᱟᱜᱼᱟ ᱱᱚᱣᱟ ᱵᱟᱝ ᱛᱟᱦᱮᱸ ᱠᱟᱱᱟ, ᱚᱱᱟ ᱠᱷᱟᱹᱛᱤᱨ ᱛᱮ ᱵᱟᱹᱧ ᱩᱫᱩᱜ ᱫᱟᱲᱮᱭᱟᱜ ᱵᱚᱱ ᱛᱟᱦᱮᱸ ᱠᱟᱱᱟ᱾ ᱟᱫᱚ ᱛᱮᱦᱮᱧ ᱱᱚᱜᱼᱚᱭ ᱱᱟᱣᱟ ᱛᱮ ᱟᱨᱦᱚᱸ ᱡᱟᱭᱜᱟ ᱡᱟᱭᱜᱟ ᱛᱮ ᱢᱤᱫ ᱡᱤᱱᱤᱥ ᱠᱚᱠᱚ ᱤᱱᱥᱴᱚᱞ ᱠᱟᱜᱼᱟ, ᱧᱮᱞ ᱫᱟᱲᱮᱭᱟᱜ ᱠᱟᱱᱟ ᱵᱚᱱ᱾ ᱱᱚᱣᱟ ᱫᱚ ᱠᱟᱱᱟ ᱪᱩᱞᱦᱟᱹ᱾ ᱱᱚᱰᱮ ᱪᱮᱫ ᱞᱮᱠᱟ ᱵᱚᱱ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱪᱩᱞᱦᱟᱹ, ᱯᱮ ᱟᱹᱪᱷᱤᱭᱟᱹ ᱪᱩᱞᱦᱟᱹ᱾ ᱛᱚ ᱜᱟᱛᱮ ᱠᱚ, ᱧᱮᱞ ᱦᱚᱪᱚᱭᱮᱫ ᱵᱚᱱ ᱠᱟᱹᱱᱟᱹᱧ, ᱱᱚᱣᱟ ᱫᱚ ᱠᱟᱱᱟ ᱯᱟᱹᱭ, ᱟᱨ ᱱᱚᱣᱟ ᱫᱚ ᱪᱮᱫ ᱠᱚ ᱢᱮᱛᱟᱜᱼᱟ? ᱞᱟᱭᱴᱮᱱ ᱦᱟᱨᱤᱠᱮᱱ ᱥᱮ ᱪᱮᱫ ᱠᱚ ᱢᱮᱛᱟᱜᱼᱟ, ᱞᱟᱹᱭ ᱛᱟᱵᱚᱱ ᱯᱮ ᱠᱚᱢᱮᱱᱴ ᱨᱮ᱾ ᱟᱨ ᱱᱚᱣᱟ ᱫᱚ ᱚᱱᱮ ᱰᱟᱝᱨᱟ ᱠᱚ ᱢᱩᱠᱷᱟᱹᱲ ᱠᱚ ᱯᱟᱥᱮᱡ ᱚᱱᱟ ᱠᱟᱱᱟ᱾ ᱟᱫᱚ ᱪᱮᱫ ᱚᱱᱟ ᱯᱨᱚᱯᱟᱨ ᱧᱩᱛᱩᱢ ᱪᱮᱫ ᱠᱟᱱᱟ, ᱚᱱᱟ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱱᱚᱣᱟ ᱫᱚ ᱦᱟᱹᱠᱩ ᱠᱚ ᱜᱚᱡ ᱠᱚ ᱢᱩᱪᱩ ᱥᱮ ᱪᱮᱫ ᱠᱚ ᱢᱮᱛᱟᱜᱼᱟ᱾ ᱟᱨᱦᱚᱸ ᱱᱚᱣᱟ ᱫᱚ ᱰᱷᱤᱝᱠᱤ, ᱰᱷᱤᱝᱠᱤ, ᱱᱚᱣᱟ ᱫᱚ ᱡᱷᱟᱠᱟ, ᱟᱬᱜᱚᱢ, ᱱᱟᱦᱮᱞ, ᱛᱟᱞᱮ ᱵᱤᱱᱤ, ᱟᱨᱟᱲ, ᱡᱤᱢᱨᱤ ᱥᱮ ᱵᱩᱨᱩᱢ ᱦᱚᱸᱠᱚ ᱢᱮᱛᱟᱜᱼᱟ᱾ ᱟᱨ ᱱᱚᱣᱟ ᱫᱚ ᱢᱟᱨᱟᱲ᱾ ᱟᱨ ᱱᱚᱣᱟ ᱫᱚ ᱥᱮᱫᱟᱭ ᱨᱮᱭᱟᱜ ᱯᱟᱞᱮᱫ ᱫᱚ ᱨᱤᱞ ᱵᱟᱞᱟ ᱠᱮᱢᱮᱨᱟ ᱟᱨ ᱠᱮᱥᱮᱴ ᱠᱚ, ᱨᱤᱞ ᱵᱟᱞᱟ ᱠᱮᱥᱮᱴ, ᱱᱚᱣᱟ ᱨᱮᱰᱤᱭᱳ, ᱟᱨ ᱥᱮᱫᱟᱭ ᱨᱮᱭᱟᱜ ᱚᱱᱟ ᱞᱮᱱᱰᱞᱟᱭᱤᱱ ᱴᱮᱞᱤᱯᱷᱳᱱ ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱫᱚ ᱡᱷᱟᱹᱯᱤ, ᱡᱟᱭᱜᱟ ᱡᱟᱭᱜᱟ ᱛᱮ ᱪᱮᱫ ᱠᱚᱪᱚ ᱠᱚ ᱢᱮᱛᱟᱜᱼᱟ᱾ ᱟᱫᱚ ᱟᱯᱮ ᱚᱠᱚᱭ ᱠᱚ ᱧᱮᱧᱮᱞᱤᱭᱟᱹ ᱠᱟᱱᱟ ᱯᱮ, ᱚᱠᱟ ᱠᱷᱚᱱ ᱯᱮ ᱧᱮᱞ ᱮᱫᱟ, ᱟᱯᱮ ᱡᱟᱭᱜᱟ ᱨᱮ ᱪᱮᱫ ᱠᱚ ᱢᱮᱛᱟᱜᱼᱟ, ᱚᱱᱟ ᱠᱚ ᱫᱟᱭᱟ ᱠᱟᱛᱮ ᱠᱚᱢᱮᱱᱴ ᱨᱮ ᱵᱟᱲᱟᱭ ᱦᱚᱪᱚᱧ ᱯᱮ᱾ ᱱᱚᱣᱟ ᱫᱚ ᱡᱚᱱᱚᱜ, ᱟᱨ ᱱᱚᱣᱟ ᱫᱚ ᱦᱟᱴᱟᱜ ᱠᱟᱱᱟ᱾ ᱟᱫᱚ ᱦᱚᱲ ᱦᱟᱴᱟᱜ ᱫᱚ ᱠᱚ ᱵᱟᱰᱟᱭ ᱦᱚᱲ ᱦᱟᱴᱟᱜ ᱠᱟᱱᱟ ᱥᱮ ᱵᱟᱝ, ᱮᱱᱦᱚᱸ ᱦᱟᱴᱟᱜ ᱠᱟᱱᱟ᱾ ᱟᱨ ᱱᱚᱣᱟ ᱫᱚ ᱫᱷᱤᱨᱤ ᱠᱟᱱᱟ, ᱨᱟᱱ ᱫᱷᱤᱨᱤ᱾ ᱟᱨ ᱱᱚᱣᱟ ᱫᱚ, ᱛᱚ ᱜᱟᱛᱮ ᱠᱚ, ᱱᱚᱣᱟ ᱫᱚ ᱪᱮᱫ ᱠᱟᱱᱟ ᱵᱟᱹᱧ ᱩᱨᱩᱢ ᱫᱟᱲᱮᱭᱟᱜ ᱠᱟᱱᱟ᱾ ᱫᱟᱭᱟ ᱠᱟᱛᱮ ᱠᱚᱢᱮᱱᱴ ᱨᱮ ᱞᱟᱹᱭᱟᱹᱧ ᱯᱮ᱾ ᱱᱚᱣᱟ ᱫᱚ ᱛᱩᱢᱵᱟᱹ᱾ ᱥᱮᱫᱟᱭ ᱫᱚ ᱱᱚᱣᱟ ᱛᱩᱢᱵᱟᱹ ᱨᱮᱜᱮ ᱵᱩᱞᱩᱝ ᱠᱚ ᱫᱚᱦᱚᱭᱮᱫ ᱠᱟᱱ ᱛᱟᱦᱮᱱᱟ ᱠᱟᱛᱷᱟᱭ᱾ ᱚᱱᱟ ᱢᱤᱫᱴᱮᱡ ᱫᱤᱣᱦᱟᱹ ᱞᱮᱠᱟᱱᱟᱜ ᱡᱤᱱᱤᱥ᱾ ᱟᱨ ᱱᱚᱣᱟ ᱫᱚ ᱠᱷᱟᱹᱞᱟᱹᱭ᱾ ᱟᱨ ᱚᱱᱟ ᱫᱤᱭᱟᱹᱲᱟ, ᱱᱚᱣᱟ ᱫᱤᱭᱟᱹᱲᱟ ᱪᱮᱛᱟᱱ ᱨᱮ ᱱᱚᱜᱼᱚᱭ ᱫᱤᱣᱦᱟᱹ᱾ ᱟᱨ ᱱᱚᱣᱟ ᱫᱚ ᱩᱰᱟᱹᱜ ᱜᱟᱹᱰᱤ, ᱢᱮᱱ ᱠᱮᱭᱟ ᱵᱚᱱ ᱮᱨᱳᱯᱞᱮᱱ ᱥᱮ ᱯᱷᱞᱟᱭᱤᱴ᱾ ᱟᱨ ᱱᱚᱣᱟ ᱫᱚ ᱚᱱᱟ ᱠᱮᱥᱮᱴ ᱯᱞᱮᱭᱟᱨ, ᱱᱚᱣᱟ ᱴᱚᱨᱪ ᱞᱟᱭᱤᱴ, ᱛᱚ ᱱᱚᱣᱟ ᱡᱷᱤᱢᱨᱤ ᱟᱨᱦᱚᱸ, ᱟᱨ ᱱᱚᱣᱟ ᱦᱚᱸ ᱯᱟᱹᱭ ᱥᱮ ᱪᱮᱫ ᱠᱟᱱᱟ, ᱯᱟᱹᱭ ᱠᱟᱱᱟ, ᱱᱚᱣᱟ ᱛᱤᱨᱭᱟᱹ, ᱟᱨ ᱱᱚᱣᱟ ᱡᱷᱟᱠᱟ, ᱱᱚᱣᱟ ᱫᱚ ᱴᱩᱲᱢᱟᱹᱝ ᱥᱮ ᱠᱟᱸᱰᱟ ᱠᱚ ᱢᱮᱛᱟᱜᱼᱟ, ᱴᱩᱠᱩᱡ, ᱱᱚᱣᱟ ᱵᱤᱱᱤ, ᱟᱨ ᱱᱚᱣᱟ ᱫᱚ ᱜᱞᱳᱵᱮᱞ ᱢᱮᱯ ᱠᱟᱱᱟ ᱱᱚᱰᱮ᱾ ᱟᱨ ᱱᱚᱣᱟ ᱫᱚᱵᱚᱱ ᱢᱮᱛᱟᱜ ᱠᱟᱱᱟ, ᱱᱚᱣᱟ ᱫᱚ ᱪᱮᱫ ᱠᱚ ᱢᱮᱛᱟᱜᱼᱟ ᱦᱚᱲᱛᱮ ᱵᱟᱹᱧ ᱵᱟᱰᱟᱭᱟ, ᱢᱮᱱᱠᱷᱟᱱ ᱮᱴᱟᱜ ᱟᱥᱟᱢᱤᱥ ᱵᱷᱟᱥᱟ ᱛᱮᱫᱚ ᱦᱩᱭ ᱫᱟᱲᱮᱭᱟᱜᱼᱟ ᱦᱚᱨᱟᱭ ᱥᱮ ᱪᱮᱫ ᱠᱚ ᱢᱮᱛᱟᱜᱼᱟ᱾ ᱟᱫᱚ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱛᱚ ᱴᱳᱴᱟᱞᱤ ᱱᱚᱣᱟ ᱚᱲᱟᱜ ᱫᱚ ᱢᱮᱱ ᱠᱮᱭᱟ ᱵᱚᱱ, ᱱᱚᱣᱟ ᱱᱚᱣᱟ ᱚᱲᱟᱜ ᱫᱚ ᱢᱤᱭᱩᱡᱤᱭᱟᱢ ᱚᱲᱟᱜ ᱠᱟᱱᱟ, ᱢᱮᱱ ᱠᱮᱭᱟ ᱵᱚᱱ᱾ ᱢᱤᱭᱩᱡᱤᱭᱟᱢ ᱨᱮ ᱪᱮᱫ ᱞᱮᱠᱟ ᱥᱮᱫᱟᱭ ᱨᱮᱭᱟᱜ ᱡᱤᱱᱤᱥ ᱠᱚᱵᱚᱱ ᱧᱮᱞ ᱫᱟᱲᱮᱭᱟᱜ ᱠᱟᱱᱟ, ᱴᱷᱤᱠ ᱚᱱᱠᱟ ᱜᱮ ᱱᱚᱣᱟ ᱚᱲᱟᱜ ᱨᱮ ᱢᱮᱛᱟᱜ ᱢᱮ ᱠᱟᱹᱴᱤᱡ ᱠᱟᱹᱴᱤᱡ ᱡᱤᱱᱤᱥ ᱵᱮᱱᱟᱣ ᱠᱟᱛᱮ ᱠᱚ ᱫᱤᱥᱟᱹ ᱦᱚᱪᱚᱭᱮᱫ ᱵᱚᱱ ᱠᱟᱱᱟ ᱡᱮ ᱥᱮᱫᱟᱭ ᱟᱵᱚ ᱱᱚᱣᱟ ᱫᱷᱟᱹᱨᱛᱤ ᱨᱮ ᱛᱟᱦᱮᱱ ᱨᱮ ᱟᱵᱚᱣᱟᱜ ᱛᱟᱦᱮᱱ ᱞᱟᱹᱜᱤᱫ ᱛᱮ ᱥᱮ ᱡᱤᱣᱮᱫ ᱛᱟᱦᱮᱱ ᱞᱟᱹᱜᱤᱫ ᱛᱮ ᱪᱮᱫ ᱠᱚ ᱢᱮᱴᱮᱨᱤᱭᱟᱞᱥ, ᱪᱮᱫ ᱠᱚ ᱤᱱᱥᱴᱨᱩᱢᱮᱱᱴ ᱠᱚ ᱟᱵᱚ ᱡᱟᱹᱨᱩᱲ ᱵᱚᱱᱟ ᱥᱮ ᱡᱟᱹᱨᱩᱲ ᱵᱚᱱ ᱠᱟᱱᱟ ᱥᱮ ᱡᱟᱹᱨᱩᱲ ᱵᱚᱱ ᱠᱟᱱ ᱛᱟᱦᱮᱱᱟ, ᱚᱱᱟ ᱠᱚᱫᱚ ᱦᱮᱱᱰᱢᱮᱰ ᱡᱤᱱᱤᱥ ᱵᱤᱥᱮᱥ ᱠᱟᱭᱛᱮ ᱵᱚᱱ ᱧᱮᱞ ᱫᱟᱲᱮᱭᱟᱜ ᱠᱟᱱᱟ ᱱᱚᱣᱟ ᱢᱤᱭᱩᱡᱤᱭᱟᱢ ᱨᱮ᱾ ᱛᱚᱵᱮ ᱜᱟᱛᱮ ᱠᱚ ᱦᱟᱸᱜ ᱵᱚᱱ ᱧᱮᱞᱮᱫ ᱠᱟᱱ, ᱱᱚᱰᱮ ᱵᱟᱨᱭᱟ ᱪᱮᱬᱮ ᱵᱚᱱ ᱧᱮᱞᱮᱫ ᱠᱤᱱᱟ᱾ ᱱᱩᱠᱤᱱ ᱫᱚ ᱴᱳᱴᱟᱞᱤ ᱣᱩᱰᱮᱱ ᱪᱮᱬᱮ ᱠᱟᱱᱟ ᱠᱤᱱ, ᱣᱩᱰᱮᱱ ᱵᱟᱨᱰ ᱢᱮᱱ ᱠᱮᱭᱟ ᱵᱚᱱ, ᱠᱟᱴ ᱨᱮᱱ ᱠᱚ ᱵᱮᱱᱟᱣ ᱟᱠᱟᱫ ᱠᱤᱱᱟ᱾ ᱟᱨ ᱱᱩᱠᱤᱱ ᱫᱚ ᱦᱩᱭ ᱫᱟᱲᱮᱭᱟᱜᱼᱟ ᱦᱚᱲ ᱛᱮᱠᱚ ᱢᱮᱛᱟ ᱠᱤᱱᱟ ᱪᱟᱢᱟᱪᱟᱠᱚ ᱪᱮᱬᱮ ᱠᱤᱱ ᱦᱩᱭ ᱫᱟᱲᱮᱭᱟᱜᱼᱟ᱾ ᱟᱫᱚ ᱯᱨᱚᱯᱟᱨ ᱧᱩᱛᱩᱢ ᱵᱟᱹᱧ ᱵᱟᱰᱟᱭᱟ, ᱮᱠᱡᱮᱠᱴᱞᱤ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱮᱱᱦᱚᱸ ᱟᱱᱫᱟᱡᱽ ᱛᱤᱧ ᱞᱟᱹᱭᱫᱟ ᱯᱟᱥᱮᱡ ᱪᱟᱢᱟᱪᱟᱠᱚ ᱪᱮᱬᱮ ᱠᱟᱱᱟ ᱠᱤᱱ, ᱪᱟᱢᱟᱪᱟᱠᱚ ᱠᱚ ᱢᱮᱛᱟ ᱠᱚᱣᱟ ᱦᱚᱲ ᱛᱮ᱾ ᱟᱫᱚ ᱠᱚᱢᱮᱱᱴ ᱨᱮ ᱞᱟᱹᱭᱟᱹᱧ ᱛᱟᱵᱚᱱ ᱯᱮ ᱱᱟᱦᱟᱜ ᱪᱤᱞᱤ ᱪᱮᱬᱮ ᱠᱟᱱᱟ ᱠᱤᱱ, ᱡᱮᱢᱚᱱ ᱛᱟᱭᱚᱢ ᱫᱟᱨᱟᱢ ᱯᱨᱚᱯᱟᱨ ᱧᱩᱛᱩᱢ ᱠᱚᱧ ᱢᱮᱱᱥᱚᱱ ᱫᱟᱲᱮᱭᱟᱜ ᱵᱷᱤᱰᱤᱭᱳ ᱠᱚᱨᱮ᱾ ᱟᱨ ᱥᱟᱹᱨᱤᱜᱮ ᱱᱚᱜᱼᱚᱭ ᱟᱹᱰᱤ ᱢᱚᱡᱽ ᱠᱚ ᱵᱮᱱᱟᱣ ᱟᱠᱟᱫ ᱠᱤᱱᱟ, ᱧᱮᱞ ᱫᱟᱲᱮᱭᱟᱜ ᱠᱟᱱᱟ᱾ ᱵᱟᱝ ᱦᱩᱭᱩᱜᱼᱟ ᱚᱱᱟ ᱫᱚ᱾ ᱪᱮᱫ ᱮᱢ ᱮᱲᱮ ᱠᱟᱱᱟ? ᱪᱚᱞᱚ ᱫᱟᱬᱟᱱ ᱦᱩᱭᱩᱜᱼᱟ᱾ ᱱᱩᱭ ᱫᱚ ᱡᱮᱢᱥ ᱥᱚᱨᱮᱱ᱾ ᱱᱩᱭ ᱜᱮ ᱯᱟᱹᱦᱤᱞ ᱫᱷᱟᱣ ᱤᱭᱩᱴᱤᱭᱩᱵ ᱨᱮ, ᱯᱷᱮᱥᱵᱩᱠ ᱨᱮ ᱱᱚᱰᱮᱱᱟᱜ ᱱᱚᱣᱟᱭ ᱞᱟᱹᱭ ᱡᱟᱹᱦᱤᱨ ᱞᱮᱫᱟ ᱫᱤᱥᱚᱢ ᱦᱚᱲ ᱥᱟᱢᱟᱝ ᱨᱮ᱾ ᱱᱚᱰᱮ ᱢᱟᱹᱡᱷᱤ ᱦᱮᱡ ᱮᱱᱟ, ᱢᱟᱹᱡᱷᱤ ᱦᱚᱯᱚᱱ ᱵᱟ᱾ ᱱᱚᱣᱟ ᱛᱮᱦᱮᱧ ᱱᱟᱭᱟᱜᱟᱸᱣ ᱟᱛᱳ ᱨᱮᱱ ᱢᱩᱞ ᱯᱟᱨᱟᱱᱤᱠ, ᱩᱱᱤ ᱦᱚᱸᱧ ᱱᱮᱦᱚᱨᱟᱭ ᱠᱟᱱᱟ ᱡᱮ ᱛᱤᱸᱜᱩ ᱟᱨ ᱢᱤᱫᱴᱮᱡ ᱥᱟᱱᱛᱟᱞᱤ ᱜᱟᱢᱪᱷᱟ ᱛᱮᱵᱚᱱ ᱟᱛᱟᱝ ᱫᱟᱨᱟᱢ ᱫᱮ᱾ ᱱᱤᱭᱟᱹ ᱚᱠᱛᱮ ᱨᱮ ᱥᱟᱱᱛᱟᱞᱤ ᱤᱱᱟᱹ ᱛᱟᱭᱚᱢ ᱤᱧ ᱥᱮᱴᱮᱨ ᱠᱟᱱᱟ ᱟᱵᱚᱨᱮᱱ ᱟᱹᱰᱤ ᱢᱟᱱ ᱢᱟᱱᱚᱛᱟᱱ ᱤᱱᱟᱹ ᱛᱟᱭᱚᱢ ᱟᱵᱚᱨᱮᱱ ᱟᱹᱰᱤ ᱢᱟᱱ ᱢᱟᱱᱚᱛ, ᱱᱤᱛᱚᱜ ᱟᱵᱚᱨᱮᱱ ᱟᱹᱰᱤ ᱢᱟᱱ ᱢᱟᱱᱚᱛᱟᱱ ᱡᱚᱱ ᱥᱮᱱᱴᱨᱟᱞ ᱭᱩᱛᱷ ᱥᱮᱠᱨᱮᱴᱟᱨᱤ ᱢᱚᱦᱟᱥᱚᱭ, ᱫᱩᱞᱟᱹᱲᱤ ᱠᱚᱫᱚ ᱟᱡ ᱯᱤᱲᱤ ᱫᱷᱟᱹᱵᱤᱡ ᱜᱮ ᱫᱚᱧ ᱫᱟᱭᱟᱣᱟᱠᱚ ᱠᱟᱱ᱾ ᱵᱟᱧᱪᱟᱣ ᱫᱚ ᱯᱨᱚᱵᱷᱩ ᱴᱷᱮᱱ ᱠᱷᱚᱱᱟᱜ ᱠᱟᱱᱟ, ᱡᱟᱭᱡᱩᱜᱽ ᱵᱷᱚᱨᱥᱟ ᱮᱥᱠᱟᱨ ᱩᱱᱤ ᱨᱮ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲᱤᱡ ᱡᱤᱣᱤᱫ ᱤᱥᱥᱚᱨ ᱵᱟᱵᱟ ᱛᱟᱞᱮ, ᱜᱩᱱ ᱢᱟᱱᱟᱣ ᱡᱚᱦᱟᱨᱟᱢ ᱠᱟᱱᱟᱞᱮ ᱯᱨᱚᱵᱷᱩ᱾ ᱛᱮᱦᱮᱧ ᱢᱤᱫᱴᱮᱱ ᱨᱟᱹᱥᱠᱟᱹ ᱟᱨ ᱵᱷᱚᱨ ᱨᱮᱱᱟᱜ ᱫᱤᱱ ᱜᱮᱢ ᱫᱟᱱ ᱟᱠᱟᱣᱟᱫ ᱞᱮᱭᱟ᱾ ᱦᱮ ᱯᱨᱚᱵᱷᱩ, ᱪᱟᱞᱟᱣ ᱯᱟᱨᱚᱢᱮᱱ ᱚᱠᱛᱮ ᱟᱨ ᱥᱚᱢᱚᱭ ᱨᱮ ᱟᱹᱰᱤ ᱡᱟᱹᱯᱩᱫ ᱜᱮ ᱛᱟᱦᱮᱸ ᱠᱟᱱᱟ ᱯᱨᱚᱵᱷᱩ, ᱢᱮᱱᱠᱷᱟᱱ ᱱᱤᱭᱟᱹ ᱥᱚᱢᱚᱭ ᱨᱮ ᱟᱢ ᱫᱚ ᱢᱚᱡᱽ ᱫᱤᱱ ᱮᱢ ᱮᱢᱟᱫ ᱞᱮᱭᱟ, ᱚᱱᱟ ᱧᱩᱛᱩᱢ ᱛᱮ ᱟᱹᱰᱤ ᱞᱮ ᱡᱚᱦᱟᱨᱟᱢ ᱠᱟᱱᱟ᱾ ᱟᱨ ᱢᱤᱫᱴᱮᱱ ᱡᱤᱭᱚᱱ ᱵᱚᱱ ᱧᱟᱢ ᱟᱠᱟᱫ, ᱱᱚᱣᱟ ᱡᱤᱭᱚᱱ ᱨᱮᱭᱟᱜ ᱮ ᱞᱟᱹᱭ ᱟᱠᱚ ᱠᱟᱱᱟ᱾ ᱟᱨ ᱱᱚᱣᱟᱭ ᱞᱟᱹᱭ ᱟᱠᱚ ᱠᱟᱱ ᱫᱚ ᱢᱟᱹᱥᱤ ᱛᱩᱞᱩᱡ ᱡᱤᱣᱮᱫ ᱵᱮᱨᱮᱫ ᱟᱠᱟᱱ ᱡᱤᱭᱚᱱ ᱚᱠᱟ ᱵᱚᱱ ᱧᱟᱢ ᱟᱠᱟᱫ ᱡᱤᱥᱩ ᱢᱟᱹᱥᱤ ᱥᱮᱫ ᱛᱮ, ᱱᱚᱣᱟ ᱡᱤᱭᱚᱱ ᱫᱚ ᱥᱚᱨᱚᱥ ᱩᱛᱟᱹᱨ ᱡᱤᱭᱚᱱ ᱠᱟᱱᱟ᱾ ᱟᱵᱚᱭ ᱜᱚᱲᱚ ᱟᱠᱟᱫ ᱵᱚᱱ ᱧᱩᱛᱩᱢ ᱛᱮ ᱤᱥᱚᱨ ᱵᱟᱵᱟᱣᱟᱜ ᱥᱟᱨᱦᱟᱣ ᱦᱩᱭᱩᱜᱼᱟ᱾ ᱟᱨ ᱱᱚᱰᱮᱱᱟᱜ ᱵᱩᱜᱤ ᱠᱟᱹᱢᱤ ᱦᱚᱨᱟ ᱠᱚ ᱛᱤᱱᱟᱹᱜ ᱢᱮᱱᱟᱜᱼᱟ, ᱚᱱᱟ ᱠᱟᱹᱢᱤᱭᱟᱜ ᱨᱮ ᱵᱩᱫ ᱟᱹᱠᱤᱞ ᱤᱥᱚᱨ ᱵᱟᱵᱟᱭ ᱮᱢᱚᱜᱼᱟ᱾ ᱟᱨ ᱚᱱᱟ ᱥᱮᱫ ᱛᱮ ᱱᱚᱣᱟ ᱡᱟᱭᱜᱟ ᱨᱮ ᱢᱤᱫᱴᱮᱱ ᱧᱮᱞ ᱧᱟᱢᱚᱜ ᱡᱟᱭᱜᱟ ᱞᱮᱠᱟᱜᱮ ᱦᱩᱭᱩᱜᱼᱟ᱾ Thank you, Lord Jesus. Hallelujah. We lift you down, Lord in heaven. ᱟᱢᱮᱱ᱾ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ, ᱤᱥᱥᱚᱨ ᱵᱟᱵᱟᱣᱟᱜ ᱫᱩᱞᱟᱹᱲ, ᱥᱚᱢᱟᱡᱽ ᱨᱮᱭᱟᱜ ᱠᱟᱹᱢᱤ ᱟᱵᱚ ᱡᱚᱛᱚ ᱠᱚ ᱛᱩᱞᱩᱡ ᱱᱤᱛ ᱠᱷᱚᱱ ᱡᱟᱜᱮ ᱫᱷᱟᱹᱵᱤᱡ ᱛᱟᱦᱮᱸ ᱠᱟᱱ ᱛᱟᱵᱚᱱᱟ᱾ ᱟᱢᱮᱱ᱾ ᱛᱚ ᱜᱟᱛᱮ ᱠᱚ, ᱯᱷᱟᱭᱱᱟᱞᱤ ᱡᱚᱛᱚ ᱠᱟᱹᱢᱤ ᱠᱚᱫᱚ ᱢᱩᱪᱟᱹᱫ ᱮᱱᱟ, ᱯᱟᱨᱚᱢ ᱮᱱᱟ, ᱥᱮ ᱠᱟᱹᱢᱤ ᱦᱚᱨᱟ ᱠᱚ ᱚᱠᱟᱴᱟᱜ ᱫᱚ ᱛᱮᱦᱮᱧ ᱜᱨᱮᱱᱰ ᱳᱯᱮᱱᱤᱝ, ᱱᱚᱣᱟ ᱨᱤᱡᱚᱨᱴ ᱨᱮᱭᱟᱜ ᱜᱨᱮᱱᱰ ᱳᱯᱮᱱᱤᱝ ᱛᱟᱦᱮᱸ ᱠᱟᱱᱟ, ᱱᱚᱣᱟ ᱠᱟᱹᱢᱤ ᱦᱚᱨᱟ ᱠᱚᱫᱚ ᱯᱟᱨᱚᱢ ᱮᱱᱟ᱾ ᱱᱤᱛᱚᱜ ᱠᱟᱱᱟ ᱡᱚᱢ ᱧᱩ ᱚᱠᱛᱮ, ᱟᱨ ᱡᱚᱢ ᱧᱩ ᱨᱮ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱜᱼᱟ, ᱢᱮᱱ ᱠᱮᱭᱟ ᱵᱚᱱ ᱴᱳᱴᱟᱞᱤ, ᱢᱮᱱ ᱠᱮᱭᱟ ᱵᱚᱱ ᱟᱵᱚ ᱫᱤᱦᱟᱹᱛᱤ ᱡᱟᱭᱜᱟ ᱨᱮᱭᱟᱜ ᱡᱚᱢ ᱧᱩ, ᱢᱮᱱ ᱠᱮᱭᱟ ᱵᱚᱱ ᱠᱚᱫᱮ ᱯᱤᱴᱷᱟᱹ ᱟᱨ ᱪᱮᱫ ᱠᱚᱪᱚ ᱠᱚ ᱥᱟᱯᱲᱟᱣ ᱠᱟᱜᱼᱟ, ᱧᱮᱞ ᱦᱚᱪᱚ ᱵᱚᱱ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱠᱚᱫᱮ ᱯᱤᱴᱷᱟᱹ ᱟᱨ ᱢᱚᱞᱟ ᱰᱩᱢᱵᱩᱜ ᱟᱨ ᱚᱱᱟ ᱰᱩᱢᱵᱩᱜ ᱧᱮᱞ ᱫᱟᱲᱮᱭᱟᱜ ᱠᱟᱱᱟ ᱵᱚᱱ᱾ ᱟᱨ ᱚᱱᱠᱟ ᱱᱚᱣᱟ ᱢᱚᱡᱽ ᱜᱮ ᱟᱹᱰᱤ ᱥᱟᱺᱜᱤᱧ ᱥᱟᱺᱜᱤᱧ ᱠᱷᱚᱱ ᱢᱤᱢᱤᱫ ᱯᱮᱲᱟ ᱠᱚᱠᱚ ᱦᱮᱡ ᱟᱠᱟᱱᱟ᱾ ᱟᱨ ᱦᱚᱸᱜᱼᱚ ᱱᱚᱝᱠᱟ ᱢᱩᱪᱟᱹᱫ ᱚᱠᱛᱮ ᱨᱮ ᱪᱮᱭᱟᱨ ᱨᱮ ᱟᱹᱰᱤ ᱢᱚᱡᱽ ᱫᱩᱲᱩᱵ ᱠᱟᱛᱮ ᱱᱚᱜᱼᱚᱭ ᱪᱟ ᱠᱚ ᱥᱮ ᱡᱚᱢᱟᱜ ᱠᱚᱠᱚ ᱛᱮᱭᱟᱨ ᱵᱮᱱᱟᱣ ᱟᱠᱟᱫ, ᱱᱚᱣᱟ ᱡᱚᱢ ᱠᱟᱛᱮ ᱜᱮ ᱞᱮ ᱵᱤᱫᱟᱹᱜᱼᱟ᱾ ᱛᱚ ᱦᱚᱸᱜᱼᱚ ᱱᱚᱝᱠᱟ ᱧᱮᱞ ᱫᱟᱲᱮᱭᱟᱜ ᱠᱟᱱᱟ ᱵᱚᱱ᱾ ᱦᱮᱸ, ᱦᱚᱸᱜᱼᱚᱭ ᱠᱚᱫᱮ ᱯᱤᱴᱷᱟᱹ᱾ ᱠᱚᱫᱮ ᱯᱤᱴᱷᱟᱹ᱾ ᱦᱮᱸ᱾ ᱟᱨ ᱱᱚᱣᱟ ᱫᱚ ᱢᱤᱥᱴᱤ ᱞᱟᱹᱰᱩ ᱠᱟᱱᱟ᱾ ᱢᱤᱥᱴᱤ ᱞᱟᱹᱰᱩ, ᱦᱮᱸ᱾ ᱟᱹᱰᱤ ᱥᱤᱵᱤᱞ ᱠᱟᱱᱟ᱾ ᱟᱪᱪᱷᱟ, ᱟᱨ ᱪᱮᱫ ᱪᱮᱫ ᱠᱚ ᱟᱭᱴᱮᱢ ᱛᱟᱦᱮᱸ ᱠᱟᱱᱟ? ᱟᱭᱴᱮᱢ ᱛᱟᱦᱮᱸ ᱠᱟᱱᱟ, ᱢᱚᱞᱟ ᱛᱟᱦᱮᱸ ᱠᱟᱱᱟ᱾ ᱦᱮᱸ᱾ ᱡᱩᱲᱤ ᱵᱩᱸᱫᱤᱭᱟ ᱛᱟᱦᱮᱸ ᱠᱟᱱᱟ᱾ ᱟᱪᱪᱷᱟ᱾ ᱡᱩᱲᱤ ᱛᱟᱦᱮᱸ ᱠᱟᱱᱟ᱾ ᱦᱮᱸ᱾ ᱟᱨ ᱛᱤᱞᱢᱤᱧ ᱨᱮᱱᱟᱜ ᱞᱟᱹᱰᱩ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱱᱟᱨᱠᱳᱞ ᱞᱟᱹᱰᱩ ᱛᱟᱦᱮᱸ ᱠᱟᱱᱟ᱾ ᱟᱪᱪᱷᱟ, ᱟᱪᱪᱷᱟ᱾ ᱛᱚ ᱫᱤ, ᱟᱢ ᱢᱟᱥᱮ ᱞᱟᱹᱭ ᱢᱮ, ᱚᱱᱟ ᱠᱚᱫᱮ ᱯᱤᱴᱷᱟᱹᱢ ᱡᱚᱢ ᱞᱟᱜᱟᱣ ᱠᱟᱜᱼᱟ, ᱩᱱᱤ ᱫᱚ ᱚᱱᱟ ᱫᱚ ᱵᱟᱹᱧ ᱠᱩᱞᱤ ᱞᱮᱫᱮᱭᱟ, ᱵᱟᱭ ᱡᱚᱢ ᱠᱟᱜᱼᱟ ᱛᱚ, ᱜᱚᱴᱟ ᱜᱮᱛᱟᱭᱟ, ᱚᱱᱟ ᱫᱚ ᱵᱟᱹᱧ ᱠᱩᱞᱤ ᱞᱮᱫᱮᱭᱟ᱾ ᱪᱮᱫ ᱞᱮᱠᱟ ᱥᱤᱵᱤᱞ ᱠᱟᱱᱟ? ᱟᱹᱰᱤ ᱥᱤᱵᱤᱞ᱾ ᱟᱪᱪᱷᱟ, ᱢᱚᱡᱽ ᱜᱮ ᱡᱟᱹᱱᱤᱡ ᱠᱚ ᱵᱮᱱᱟᱣ ᱠᱟᱜᱼᱟ ᱵᱟᱝ? ᱟᱹᱰᱤ ᱥᱤᱵᱤᱞ᱾ ᱟᱪᱪᱷᱟ, ᱴᱷᱤᱠ ᱜᱮᱭᱟ᱾ ᱱᱮᱛᱟᱨ ᱫᱚ ᱟᱹᱰᱤ ᱠᱚᱢ ᱵᱚᱱ ᱡᱚᱢ ᱮᱫᱟ᱾ ᱦᱮᱸ, ᱦᱮᱸ᱾ ᱟᱵᱚᱣᱟᱜ ᱠᱟᱱ ᱜᱮᱭᱟ, ᱟᱫᱚ ᱡᱮᱛᱮ ᱵᱚᱱ ᱡᱚᱢ ᱵᱟᱲᱟᱭᱟ᱾ ᱦᱮᱸ᱾ ᱟᱪᱪᱷᱟ, ᱞᱟᱹᱭ ᱠᱚ ᱠᱟᱛᱷᱟ, ᱱᱚᱣᱟ ᱠᱚᱫᱮ ᱨᱮ ᱪᱮᱫ ᱪᱚ ᱟᱹᱰᱤ ᱢᱚᱡᱽ ᱜᱩᱱ ᱢᱮᱱᱟᱜᱼᱟ ᱟᱵᱚ ᱦᱚᱲᱢᱚ ᱞᱟᱹᱜᱤᱫ, ᱟᱵᱚᱣᱟᱜ ᱦᱚᱲᱢᱚ ᱞᱟᱹᱜᱤᱫ ᱛᱮ᱾ ᱟᱫᱚ ᱪᱮᱫ ᱪᱮᱫ ᱠᱚ ᱵᱚᱞᱮ ᱚᱱᱠᱟᱱ ᱵᱷᱟᱹᱜᱤ ᱜᱩᱱ ᱢᱮᱱᱟᱜᱼᱟ? ᱛᱷᱚᱲᱟ ᱜᱟᱱ ᱞᱟᱹᱭ ᱛᱟᱵᱚᱱ ᱢᱮ᱾ ᱦᱚᱲᱢᱚ ᱫᱟᱲᱮᱜᱼᱟ, ᱠᱮᱴᱮᱡᱚᱜᱼᱟ, ᱡᱟᱝ ᱠᱚ᱾ ᱟᱪᱪᱷᱟ᱾ ᱦᱮᱸ᱾ ᱚᱱᱟ ᱞᱟᱹᱜᱤᱫ ᱛᱮ᱾ ᱦᱮᱸ, ᱪᱮᱫ ᱪᱚ ᱟᱨᱦᱚᱸ ᱨᱟᱱ ᱨᱮᱦᱚᱸ, ᱪᱮᱫ ᱨᱟᱱ ᱨᱮᱭᱟᱜ ᱜᱩᱱ ᱦᱚᱸ ᱵᱚᱞᱮ ᱢᱮᱱᱟᱜᱼᱟ᱾ ᱟᱭᱢᱟ ᱞᱮᱠᱟᱱᱟᱜ ᱞᱚᱞᱚ ᱠᱚ ᱪᱮᱫ ᱠᱚ᱾ ᱟᱪᱪᱷᱟ᱾ ᱦᱮᱸ᱾ ᱴᱷᱤᱠ ᱜᱮᱭᱟ ᱢᱟ᱾ ᱛᱚ, ᱱᱚᱜᱼᱚ ᱱᱚᱝᱠᱟ ᱢᱩᱪᱟᱹᱫ ᱚᱠᱛᱚ ᱨᱮ ᱡᱚᱢ ᱧᱩ ᱦᱤᱞᱢᱤᱞ ᱨᱮ ᱱᱚᱜᱼᱚ ᱱᱚᱝᱠᱟ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱟᱠᱟᱱ ᱢᱤᱢᱤᱫ ᱱᱮᱣᱛᱟ ᱯᱮᱲᱟ ᱠᱚ ᱱᱚᱜᱼᱚ ᱱᱚᱝᱠᱟ ᱠᱚ ᱡᱚᱢ ᱧᱩ ᱦᱤᱞᱢᱤᱞ ᱨᱮᱠᱚ ᱥᱮᱞᱮᱫ ᱟᱠᱟᱱᱟ᱾ ᱱᱚᱜᱼᱚ ᱱᱚᱝᱠᱟ ᱯᱷᱟᱭᱱᱟᱞᱤ ᱤᱧ ᱦᱚᱸᱧ ᱡᱚᱢ ᱠᱟᱜ ᱨᱮᱜᱮ, ᱚᱱᱛᱮ ᱨᱮᱠᱚ ᱮᱢ ᱠᱟᱣᱫᱤᱧᱟ᱾ ᱟᱫᱚ ᱱᱤᱛᱚᱜ ᱫᱚ ᱤᱧ ᱯᱟᱹᱨᱤᱧ ᱡᱚᱢ ᱠᱟᱜ ᱨᱮᱜᱮ᱾ ᱱᱚᱰᱮ ᱢᱟᱥᱮ ᱦᱚᱯᱚᱱ ᱜᱚ, ᱞᱟᱹᱭ ᱢᱮ, ᱪᱮᱫ ᱞᱮᱠᱟ ᱥᱤᱵᱤᱞ ᱠᱟᱱᱟ ᱠᱚᱫᱮ ᱯᱤᱴᱷᱟᱹ? ᱠᱚᱫᱮ ᱯᱤᱴᱷᱟᱹ ᱟᱹᱰᱤ ᱥᱤᱵᱤᱞ ᱥᱤᱵᱤᱞ ᱠᱟᱱ ᱜᱮᱭᱟ, ᱦᱮᱸ? ᱥᱮᱫᱟᱭ ᱨᱮᱭᱟᱜ ᱠᱟᱱᱟ᱾ ᱛᱚ ᱟᱢ ᱫᱚ ᱩᱭᱦᱟᱹᱨ ᱛᱮ ᱮᱠᱟᱞ ᱱᱚᱣᱟ ᱠᱚᱫᱮ ᱯᱤᱴᱷᱟᱹ ᱟᱹᱰᱤᱧ ᱩᱭᱦᱟᱹᱨᱮᱫ ᱛᱟᱦᱮᱸ ᱠᱟᱱᱟ, ᱟᱫᱚ ᱛᱤᱦᱤᱧ ᱫᱷᱟᱹᱨᱤᱡ ᱦᱮᱸ᱾ ᱟᱪᱪᱷᱟ, ᱟᱢ ᱫᱚ ᱪᱤᱪᱤᱫᱟᱹ ᱦᱚᱲ ᱠᱟᱱᱟᱢ, ᱱᱚᱣᱟ ᱠᱚᱫᱮ ᱨᱮ ᱪᱮᱫ ᱪᱮᱫ ᱠᱚ ᱢᱚᱡᱽ ᱜᱩᱱ ᱢᱮᱱᱟᱜᱼᱟ ᱟᱵᱚᱣᱟᱜ ᱦᱚᱲᱢᱚ ᱞᱟᱹᱜᱤᱫ ᱥᱮ ᱚᱱᱠᱟᱱ ᱨᱟᱱ ᱨᱮᱭᱟᱜ ᱜᱩᱱ ᱠᱚ ᱢᱮᱱᱟᱜᱼᱟ, ᱚᱱᱟ ᱠᱚ ᱛᱷᱚᱲᱟ ᱜᱟᱱ ᱞᱟᱹᱭ ᱛᱟᱵᱚᱱ ᱢᱮ᱾ ᱠᱚᱫᱮ ᱯᱤᱴᱷᱟᱹ ᱡᱚᱢ ᱛᱮᱫᱚ ᱦᱚᱲᱢᱚ ᱦᱟᱹᱴᱤᱧ ᱟᱹᱰᱤ ᱱᱟᱯᱟᱭ ᱛᱟᱦᱮᱱᱟ, ᱦᱚᱲᱢᱚ ᱨᱟᱣᱟᱞ ᱟᱹᱭᱠᱟᱹᱜᱼᱟ, ᱟᱪᱪᱷᱟ᱾ ᱦᱚᱲᱢᱚ ᱨᱮ ᱦᱟᱡᱟᱢ ᱫᱟᱲᱮ ᱡᱟᱹᱥᱛᱤᱜᱼᱟ, ᱦᱮᱸ᱾ ᱦᱚᱲᱢᱚ ᱨᱮ ᱦᱟᱨᱟᱜ ᱨᱮᱭᱟᱜ ᱫᱟᱲᱮ ᱦᱚᱸᱭ ᱮᱢ ᱫᱟᱲᱮᱭᱟᱜᱼᱟ, ᱦᱮᱸ᱾ ᱟᱨ ᱦᱚᱲᱢᱚ ᱨᱮ ᱞᱚᱞᱚ ᱛᱟᱦᱮᱱ ᱠᱷᱟᱱ ᱚᱱᱟ ᱩᱰᱩᱠᱚᱜᱼᱟ᱾ ᱟᱪᱪᱷᱟ᱾ ᱟᱭᱢᱟ ᱜᱩᱱ ᱢᱮᱱᱟᱜᱼᱟ, ᱦᱮᱸ, ᱦᱮᱸ᱾ ᱢᱮᱱᱠᱷᱟᱱ ᱵᱟᱹᱧ ᱞᱟᱹᱭ ᱪᱟᱵᱟ ᱫᱟᱲᱮᱭᱟᱜ ᱠᱟᱱᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱛᱚ ᱜᱟᱛᱮ ᱠᱚ, ᱟᱸᱡᱚᱢ ᱠᱮᱫᱟ ᱵᱚᱱ, ᱱᱚᱣᱟ ᱠᱚᱫᱮ ᱨᱮ ᱟᱹᱰᱤ ᱢᱚᱡᱽ ᱜᱩᱱ ᱢᱮᱱᱟᱜᱼᱟ᱾ ᱟᱫᱚ ᱥᱚᱢᱚᱭ ᱥᱚᱢᱚᱭ ᱨᱮ ᱚᱱᱟᱛᱮ ᱡᱚᱢ ᱤᱫᱤ ᱦᱩᱭᱩᱜᱼᱟ᱾ ᱟᱫᱚ ᱱᱚᱜᱼᱚ ᱱᱚᱝᱠᱟ ᱱᱚᱣᱟ ᱢᱩᱪᱟᱹᱫ ᱚᱠᱛᱮ ᱨᱮ ᱱᱚᱝᱠᱟ ᱡᱚᱢ ᱧᱩ ᱦᱤᱞᱢᱤᱞ ᱨᱮ ᱱᱚᱜᱼᱚ ᱱᱚᱝᱠᱟ ᱢᱤᱢᱤᱫ ᱡᱟᱭᱜᱟ ᱠᱷᱚᱱ ᱦᱮᱡ ᱥᱮᱴᱮᱨ ᱠᱟᱱ ᱵᱚᱭᱦᱟ ᱢᱤᱥᱨᱟ, ᱜᱚ ᱵᱟᱵᱟ, ᱫᱩᱞᱟᱹᱲᱤᱭᱟᱹ ᱟᱨ ᱢᱟᱱᱚᱛᱟᱱ ᱱᱮᱣᱛᱟ ᱯᱮᱲᱟ ᱠᱚ ᱦᱚᱸ ᱱᱚᱝᱠᱟ ᱡᱚᱢ ᱧᱩ ᱨᱮ ᱦᱤᱞᱢᱤᱞ ᱠᱚ ᱦᱟᱛᱟᱣ ᱠᱟᱜᱼᱟ, ᱥᱮᱞᱮᱫ ᱠᱟᱱᱟ ᱠᱚ ᱱᱚᱜᱼᱚ ᱱᱚᱝᱠᱟ᱾ ᱛᱚ ᱤᱧ ᱦᱚᱸᱧ ᱡᱚᱢ ᱵᱟᱲᱟ ᱠᱟᱜ ᱜᱮᱭᱟ, ᱦᱚᱸᱜᱼᱚ ᱱᱚᱰᱮ ᱛᱤᱧ ᱤᱧᱟᱹᱜ ᱵᱟᱠᱷᱨᱟ, ᱟᱨ ᱦᱚᱯᱚᱱ ᱠᱚ ᱥᱚᱸᱜᱮ ᱜᱤᱧ ᱡᱚᱢ ᱵᱟᱲᱟ ᱠᱟᱜ ᱨᱮᱜᱮ ᱛᱚᱵᱮ᱾